ᱡᱟᱦᱟᱸᱭ ᱠᱚᱣᱟᱜ ᱴᱮᱞᱮᱱᱴ ᱟᱵᱚᱣᱟᱜ ᱟᱜᱟᱢ, ᱡᱟᱦᱟᱸᱭ ᱠᱚᱣᱟᱜ ᱴᱮᱞᱮᱱᱴ ᱛᱤᱱᱟᱹᱜ ᱜᱮ ᱠᱮᱴᱮᱡᱚᱜᱼᱟ, ᱟᱵᱚᱣᱟᱜ ᱥᱟᱶᱛᱟ ᱥᱟᱜᱟᱲ ᱜᱟᱹᱰᱤ ᱦᱚᱸ ᱩᱱᱟᱹᱜ ᱢᱚᱡᱽ ᱛᱮ, ᱩᱱᱟᱹᱜ ᱥᱩᱜᱩᱲ ᱛᱮ, ᱩᱱᱟᱹᱜ ᱪᱚᱨᱚᱠ ᱛᱮ, ᱩᱱᱟᱹᱜ ᱪᱮᱦᱨᱟ ᱛᱮ ᱥᱟᱢᱟᱝ ᱥᱮᱫ ᱮ ᱜᱩᱰᱨᱟᱹᱣ ᱫᱟᱲᱮᱭᱟᱜᱼᱟ᱾ ᱛᱚᱵᱮ ᱱᱤᱛᱚᱜ ᱯᱳᱭᱞᱳ ᱛᱮ ᱯᱮᱯᱟᱨᱥ ᱵᱚᱱ ᱟᱸᱡᱚᱢᱟ᱾ ᱛᱚ ᱡᱩᱣᱟᱹᱱ ᱚᱱᱚᱞᱤᱭᱟᱹ ᱱᱮᱣᱛᱟᱭᱮᱭᱟ ᱵᱟᱹᱵᱩ ᱵᱟᱯᱤ ᱢᱩᱨᱢᱩ᱾ ᱩᱱᱤᱭᱟᱜ ᱥᱟᱛᱟᱢ ᱫᱚ Need to encourage young writer᱾ ᱪᱮᱫ ᱞᱮᱠᱟᱛᱮ ᱡᱩᱣᱟᱹᱱ ᱚᱱᱚᱞᱤᱭᱟᱹ ᱠᱚᱵᱚᱱ ᱩᱱᱩᱫᱽᱜᱟᱹᱣ ᱠᱚᱣᱟ? ᱟᱵᱚᱣᱟᱜ ᱥᱟᱱᱛᱟᱲᱤ ᱥᱟᱶᱦᱮᱫ ᱨᱮ, ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩᱭ ᱨᱮ ᱟᱵᱚ ᱡᱩᱣᱟᱹᱱ ᱠᱚ ᱛᱤᱱᱟᱹᱜ ᱵᱚᱱ ᱩᱱᱩᱫᱽᱜᱟᱹᱣ ᱫᱟᱲᱮᱭᱟᱠᱚᱣᱟ, ᱚᱱᱟ ᱠᱚᱜᱮ ᱵᱟᱯᱤ ᱵᱟᱹᱵᱩ ᱴᱷᱮᱱ ᱠᱷᱚᱱ ᱵᱚᱱ ᱟᱸᱡᱚᱢ ᱥᱟᱸᱜᱮᱭᱟ᱾ ᱵᱟᱯᱤ ᱵᱟᱹᱵᱩ ᱫᱚ ᱡᱩᱣᱟᱹᱱ ᱚᱱᱚᱞᱤᱭᱟᱹ ᱠᱟᱱᱟᱭ ᱟᱨ ᱦᱟᱞᱮ ᱜᱮ ᱫᱤᱱ ᱠᱟᱞᱚᱢ ᱫᱤᱞᱞᱤ ᱥᱟᱦᱤᱛᱛᱚ ᱮᱠᱟᱰᱮᱢᱤ ᱠᱷᱚᱱ ᱡᱩᱣᱟᱹᱱ ᱥᱤᱨᱯᱟᱹ ᱧᱟᱢ ᱞᱮᱫᱟ᱾ ᱩᱱᱤ ᱵᱟᱯᱤ ᱵᱟᱹᱵᱩ ᱟᱭᱟᱜ ᱠᱟᱛᱷᱟ ᱟᱵᱚ ᱠᱚ ᱥᱟᱢᱟᱝ ᱨᱮ ᱞᱟᱹᱭ ᱯᱟᱥᱱᱟᱣ ᱞᱟᱹᱜᱤᱫ ᱱᱮᱣᱛᱟᱭᱮ ᱠᱟᱱᱟ᱾ ᱵᱟᱯᱤ᱾ ᱟᱵᱚᱨᱮᱱ ᱦᱩᱞᱜᱟᱹᱨᱤᱭᱟᱹ ᱥᱟᱱᱟᱢ ᱠᱚ ᱩᱱᱠᱩᱣᱟᱜ ᱡᱟᱸᱜᱟ ᱯᱚᱨᱟᱭᱱᱤ, ᱯᱟᱸᱡᱟ ᱯᱚᱨᱟᱭᱱᱤ ᱨᱮ ᱢᱟᱱᱚᱛ ᱡᱚᱦᱟᱨ᱾ ᱚᱱᱟ ᱥᱟᱶᱛᱮ ᱥᱟᱶᱦᱮᱫ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ, ᱥᱟᱱᱟᱢ ᱢᱟᱱᱚᱛᱟᱱ ᱠᱚ ᱤᱧᱟᱹᱜ ᱢᱟᱱᱚᱛ ᱡᱚᱦᱟᱨ᱾ ᱚᱱᱟ ᱥᱟᱶᱛᱮ ᱦᱩᱰᱤᱧ ᱠᱚ ᱚᱱᱛᱚᱨ ᱠᱷᱚᱱ ᱫᱩᱞᱟᱹᱲ᱾ ᱤᱧ ᱫᱚ ᱵᱟᱯᱤ ᱴᱩᱰᱩ᱾ ᱤᱧᱟᱹᱜ ᱛᱮᱦᱮᱧ ᱥᱟᱛᱟᱢ Need to encourage young writer᱾ ᱡᱩᱣᱟᱹᱱ ᱚᱱᱚᱞᱤᱭᱟᱹ ᱠᱚ ᱩᱫᱽᱜᱟᱹᱣ ᱞᱟᱹᱠᱛᱤ ᱱᱚᱣᱟ ᱪᱮᱛᱟᱱ᱾ ᱩᱫᱽᱜᱟᱹᱣ ᱠᱟᱛᱷᱟ ᱫᱚ ᱟᱸᱡᱚᱢ ᱛᱮ ᱡᱟᱦᱟᱸ ᱛᱤᱱᱟᱹᱜ ᱥᱚᱲᱚᱢ ᱜᱮᱭᱟ, ᱚᱱᱟ ᱠᱷᱚᱱ ᱦᱚᱸ ᱥᱚᱲᱚᱢ ᱡᱟᱦᱟᱸᱭ ᱠᱟᱹᱢᱤᱭᱟ᱾ ᱚᱱᱟ ᱫᱚ ᱞᱟᱹᱭ ᱪᱟᱞ ᱠᱟᱛᱷᱟ ᱪᱮᱛᱟᱱ ᱜᱮ ᱦᱩᱭ ᱫᱟᱲᱮᱭᱟᱜᱼᱟ ᱟᱨ ᱩᱫᱩᱜ ᱟᱹᱪᱩᱨ ᱠᱟᱛᱮ ᱦᱚᱸ ᱦᱩᱭ ᱫᱟᱲᱮᱭᱟᱜᱼᱟ᱾ ᱱᱚᱣᱟ ᱥᱟᱛᱟᱢ ᱫᱚ ᱟᱹᱰᱤ ᱜᱚᱱᱚᱝ ᱟᱱᱟᱜ ᱢᱮᱱᱛᱮ ᱜᱮ ᱤᱧ ᱦᱚᱧ ᱢᱚᱱᱮᱭᱟ᱾ ᱡᱩᱣᱟᱹᱱ ᱟᱹᱨᱟᱹ ᱫᱚ ᱟᱹᱰᱤ ᱦᱟᱦᱟᱲᱟ ᱜᱮ, ᱚᱱᱟ ᱠᱷᱚᱱ ᱦᱚᱸ ᱦᱟᱦᱟᱲᱟ ᱜᱮᱭᱟ ᱡᱩᱣᱟᱹᱱ ᱚᱠᱛᱚ᱾ ᱡᱩᱣᱟᱹᱱ ᱚᱠᱛᱚ ᱨᱮᱱᱟᱜ ᱠᱟᱹᱨᱫᱷᱟᱹᱱᱤ ᱡᱤᱭᱟᱹᱲ ᱛᱟᱦᱮᱱᱟ ᱡᱟᱭᱡᱩᱜᱽ᱾ ᱡᱩᱣᱟᱹᱱ ᱚᱠᱛᱚ ᱨᱮᱜᱮ ᱰᱟᱦᱟᱨ ᱵᱟᱪᱷᱟᱣ ᱨᱮᱱᱟᱜ ᱱᱟᱯᱟᱭ ᱚᱠᱛᱚ᱾ ᱵᱮᱥᱟᱜ ᱫᱚ ᱵᱮᱥ ᱜᱮ, ᱵᱟᱹᱲᱤᱡᱟᱜ ᱫᱚ ᱵᱟᱹᱲᱤᱡᱟᱜ᱾ ᱡᱩᱣᱟᱹᱱ ᱠᱚᱫᱚ ᱚᱠᱚᱭ ᱠᱚᱵᱚᱱ ᱢᱮᱛᱟᱣ ᱠᱟᱱᱟ? ᱡᱩᱣᱟᱹᱱ ᱠᱚᱫᱚ ᱵᱚᱱ ᱢᱮᱛᱟᱣ ᱠᱟᱱᱟ, ᱩᱢᱮᱨ ᱞᱮᱠᱟᱛᱮ ᱡᱩᱫᱤ ᱵᱚᱱ ᱞᱟᱹᱭᱟ, ᱡᱚᱛᱚ ᱠᱷᱚᱱ ᱡᱟᱹᱥᱛᱤ ᱫᱚ 35 ᱥᱟᱞ ᱩᱢᱮᱨ ᱦᱟᱹᱵᱤᱡ᱾ ᱢᱮᱱᱠᱷᱟᱱ ᱡᱟᱦᱟᱸᱭᱟᱜ ᱢᱚᱱᱮ ᱨᱮᱱᱟᱜ ᱵᱷᱟᱵᱽ ᱩᱭᱦᱟᱹᱨ ᱱᱚᱣᱟᱛᱮ ᱚᱯᱮᱞᱚᱜ ᱠᱟᱱ, ᱱᱟᱣᱟᱛᱮ ᱚᱯᱮᱞᱚᱜ ᱠᱟᱱ ᱚᱞ ᱵᱮᱞ ᱮᱢᱟᱱ ᱞᱮᱠᱟᱛᱮ, ᱮᱱᱠᱷᱟᱱ ᱩᱢᱮᱨᱟᱱᱤᱡ ᱦᱚᱸ ᱡᱩᱣᱟᱹᱱ ᱨᱮᱱᱟᱜ ᱢᱚᱱᱮ ᱠᱟᱛᱮ ᱡᱤᱭᱟᱹᱲᱚᱜ ᱠᱟᱱᱟ᱾ ᱛᱚᱵᱮ ᱩᱱᱤ ᱫᱚ ᱠᱮᱴᱮᱡ ᱟᱱᱟᱜ ᱩᱭᱦᱟᱹᱨ ᱫᱟᱲᱮᱛᱮ, ᱡᱟᱦᱟᱸ ᱩᱢᱮᱨ ᱨᱮᱱᱟᱜ ᱠᱟᱛᱷᱟᱧ ᱢᱮᱱᱮᱫᱼᱟ, ᱡᱩᱣᱟᱹᱱ 35 ᱥᱟᱞ ᱵᱷᱤᱛᱤᱨ ᱨᱮ, ᱩᱱᱠᱩᱣᱟᱜ ᱠᱟᱛᱷᱟᱧ ᱢᱮᱱᱮᱫ ᱫᱚ, ᱩᱱᱠᱩᱣᱟᱜ ᱫᱚ ᱫᱟᱹᱲ ᱟᱠᱟᱫ ᱢᱚᱱᱮ ᱟᱨ ᱩᱱᱠᱩ ᱚᱱᱛᱚᱨ ᱵᱷᱤᱛᱤᱨ ᱪᱟᱞᱟᱜ ᱩᱭᱦᱟᱹᱨ ᱫᱚ ᱟᱹᱰᱤ ᱜᱮ ᱯᱷᱟᱨᱟᱠ ᱛᱟᱦᱮᱱᱟ᱾ ᱚᱱᱟᱛᱮ ᱩᱱᱠᱩᱣᱟᱜ ᱢᱚᱱᱮ ᱫᱚ ᱪᱷᱤᱞᱠᱟᱹ ᱪᱷᱤᱞᱠᱤ, ᱟᱹᱰᱤ ᱜᱮ ᱪᱷᱚᱴᱯᱚᱴ, ᱟᱨ ᱩᱱᱠᱩ ᱜᱮ ᱚᱱᱚᱞᱤᱭᱟᱹ ᱦᱚᱨ ᱛᱮᱠᱚ ᱛᱟᱲᱟᱢ ᱞᱮᱠᱷᱟᱱ ᱩᱱ ᱫᱚ ᱱᱟᱹᱭ ᱥᱟᱹᱢᱩᱫ ᱫᱟᱜ ᱞᱮᱠᱟ ᱪᱮᱛᱟᱱ ᱛᱷᱤᱨ ᱜᱮᱢ ᱧᱮᱞᱟ, ᱢᱮᱱᱠᱷᱟᱱ ᱵᱷᱤᱛᱤᱨ ᱫᱚ ᱞᱮᱜᱮᱢ ᱞᱮᱜᱮᱢ᱾ ᱡᱩᱣᱟᱹᱱ ᱠᱚᱣᱟᱜ ᱫᱷᱚᱨᱚᱢ, ᱱᱚᱰᱮ ᱡᱩᱣᱟᱹᱱ ᱠᱚᱣᱟᱜ ᱢᱩᱬᱩᱫ ᱡᱟᱦᱟᱸ ᱫᱷᱚᱨᱚᱢ ᱞᱮᱠᱟᱧ ᱧᱮᱞ ᱧᱟᱢᱮᱫᱼᱟ ᱥᱮᱵᱚᱱ ᱧᱮᱞᱟ, ᱩᱱᱠᱩ ᱫᱚ ᱪᱚᱧᱪᱚᱞ ᱢᱚᱱᱮᱭᱟᱱ ᱦᱚᱲ, ᱩᱱᱠᱩᱣᱟᱜ ᱢᱚᱱᱮ ᱫᱚ ᱥᱟᱨᱟ ᱜᱷᱟᱹᱲᱤ ᱟᱹᱰᱤ ᱞᱟᱯᱷᱟᱝ ᱩᱭᱦᱟᱹᱨ ᱛᱟᱠᱚ, ᱢᱮᱱᱠᱷᱟᱱ ᱚᱱᱟ ᱩᱭᱦᱟᱹᱨ ᱨᱮᱱᱟᱜ ᱫᱚ ᱟᱹᱰᱤ ᱜᱮ ᱞᱟᱹᱯᱤᱛ ᱜᱮᱭᱟ᱾ ᱩᱱᱠᱩᱣᱟᱜ ᱩᱭᱦᱟᱹᱨ ᱨᱮ ᱞᱟᱜᱟᱢ ᱫᱚ ᱩᱱᱟᱹᱜ ᱫᱚ ᱵᱟᱹᱱᱩᱜᱼᱟ, ᱟᱠᱚᱴ ᱵᱟᱹᱱᱩᱜᱼᱟ ᱩᱭᱦᱟᱹᱨ ᱨᱮ᱾ ᱚᱠᱛᱚ ᱨᱮᱱᱟᱜ ᱠᱷᱚᱨᱚᱪ ᱟᱹᱛᱷᱟᱹᱣᱲᱤ, ᱱᱚᱝᱠᱟᱱᱟᱜ ᱦᱟᱞᱚᱛ ᱨᱮ ᱡᱩᱣᱟᱹᱱ ᱠᱚᱣᱟᱜ ᱞᱟᱦᱟᱱᱛᱤ ᱫᱚ ᱟᱯᱱᱟᱨᱟᱜ ᱟᱯᱱᱟᱨ ᱛᱮᱦᱚᱸ ᱠᱚ ᱫᱟᱲᱮᱭᱟᱜᱼᱟ, ᱟᱨ ᱠᱤᱪᱷᱩ ᱜᱟᱱ ᱫᱚ ᱱᱟᱥᱮ ᱴᱮᱸᱜᱟᱱ ᱟᱠᱚ ᱠᱷᱟᱱ ᱫᱚ ᱟᱨᱦᱚᱸ ᱠᱚ ᱠᱮᱴᱮᱡ ᱧᱚᱜᱚᱜᱼᱟ᱾ ᱩᱱᱠᱩᱣᱟᱜ ᱢᱚᱱᱮ ᱫᱚ ᱡᱷᱟᱨᱱᱟ ᱫᱟᱜ ᱞᱮᱠᱟ ᱪᱤᱞᱠᱟᱹ ᱪᱤᱞᱠᱟᱹ᱾ ᱡᱩᱣᱟᱹᱱ ᱠᱚᱣᱟᱜ ᱠᱩᱥᱤ, ᱩᱱᱠᱩᱣᱟᱜ ᱠᱩᱥᱤ ᱫᱚ ᱦᱩᱭᱩᱜ ᱠᱟᱱᱟ ᱟᱹᱰᱤ ᱜᱮ ᱦᱟᱦᱟᱲᱟ ᱟᱨ ᱪᱚᱢᱠᱟᱣ᱾ ᱩᱱᱠᱩ ᱠᱚᱫᱚ ᱠᱚ ᱠᱩᱥᱤᱭᱟᱜᱼᱟ ᱦᱤᱞ ᱦᱤᱞ ᱠᱷᱤᱞ ᱠᱷᱤᱞ ᱡᱤᱭᱚᱱ ᱠᱷᱟᱸᱰᱟᱣ᱾ ᱩᱱᱠᱩᱣᱟᱜ ᱢᱚᱱᱮ ᱫᱚᱭ ᱠᱷᱚᱡᱚᱜᱼᱟ ᱵᱟᱝ ᱠᱷᱟᱴᱟᱣ ᱛᱮ ᱚᱨᱡᱚ ᱧᱟᱢ᱾ ᱩᱱᱠᱩᱣᱟᱜ ᱢᱚᱱᱮ ᱫᱚᱭ ᱠᱷᱚᱡᱚᱜᱼᱟ, ᱩᱱᱠᱩᱣᱟᱜ ᱢᱚᱱᱮ ᱫᱚᱭ ᱫᱟᱹᱲ ᱵᱟᱲᱟᱭᱟ, ᱩᱱᱠᱩᱣᱟᱜ ᱢᱚᱱᱮ ᱫᱚᱭ ᱠᱷᱚᱡᱚᱜᱼᱟ ᱨᱟᱹᱥᱠᱟᱹ ᱟᱨ ᱨᱟᱹᱥᱠᱟᱹ᱾ ᱩᱱᱠᱩᱣᱟᱜ ᱢᱚᱱᱮ ᱫᱚᱭ ᱠᱷᱚᱡᱟ ᱜᱟᱛᱮ ᱥᱟᱞᱟᱜ ᱨᱚᱲ ᱞᱟᱸᱫᱟ, ᱢᱚᱱᱮ ᱯᱮᱨᱮᱡ ᱠᱟᱛᱷᱟ ᱯᱟᱥᱱᱟᱣ᱾ ᱩᱱᱠᱩᱣᱟᱜ ᱢᱚᱱᱮ ᱫᱚ ᱟᱹᱭᱩᱨᱚᱜᱼᱟ ᱜᱟᱛᱮ ᱵᱩᱞᱟᱹᱣ ᱥᱤᱵᱤᱞ ᱥᱤᱵᱤᱞ ᱥᱟᱡᱟᱣ ᱠᱟᱛᱷᱟ ᱨᱚᱲ ᱛᱮ᱾ ᱱᱚᱝᱠᱟ ᱠᱟᱛᱮ ᱩᱱᱠᱩᱣᱟᱜ ᱢᱚᱱᱮ ᱨᱮᱫᱚ ᱨᱳᱢᱟᱱᱴᱤᱠ ᱨᱮᱱᱟᱜ ᱢᱤᱫᱴᱟᱝ ᱵᱷᱟᱵᱽ ᱵᱮᱱᱟᱜᱼᱟ᱾ ᱛᱚᱵᱮ ᱚᱱᱟᱜᱮ ᱥᱟᱵ ᱥᱟᱢᱴᱟᱣ ᱠᱟᱛᱮ ᱱᱟᱥᱮ ᱜᱟᱜ ᱜᱟᱵᱟᱱ ᱞᱮᱠᱷᱟᱱ, ᱚᱞ ᱵᱮᱞ ᱞᱮᱠᱷᱟᱱ ᱟᱨ ᱥᱟᱡᱟᱣ ᱥᱟᱯᱲᱟᱣ ᱠᱟᱛᱮ ᱚᱱᱟ ᱜᱟᱜ ᱜᱟᱵᱟᱱ ᱞᱮᱠᱷᱟᱱ ᱚᱱᱟᱜᱮ ᱥᱟᱦᱤᱛᱛᱚ ᱞᱮᱠᱟᱛᱮ ᱢᱤᱫᱴᱟᱝ ᱩᱯᱨᱩᱢ ᱮ ᱧᱟᱢᱟ᱾ ᱥᱟᱶᱦᱮᱫ ᱨᱮ ᱡᱩᱣᱟᱹᱱ ᱠᱚᱣᱟᱜ ᱢᱚᱱᱮ ᱞᱟᱣᱮᱨ, ᱩᱱᱠᱩᱣᱟᱜ ᱪᱚᱧᱪᱚᱞ ᱢᱚᱱᱮ ᱥᱟᱵ ᱞᱟᱹᱜᱤᱫ ᱩᱱᱠᱩᱣᱟᱜ ᱚᱱᱟ ᱯᱟᱱᱛᱷᱟ ᱞᱮᱠᱟᱛᱮ ᱡᱟᱦᱟᱸ ᱠᱚ ᱠᱩᱥᱤᱭᱟᱜ ᱠᱟᱱ ᱪᱤᱴᱷᱤ ᱚᱞ, ᱥᱞᱳᱠ ᱵᱮᱱᱟᱣ, ᱥᱞᱳᱠ ᱵᱟᱪᱷᱟᱣ, ᱮᱴᱟᱜ ᱠᱚᱣᱟᱜ ᱛᱚᱨᱡᱚᱢᱟ ᱠᱟᱛᱮ ᱱᱚᱝᱠᱟᱱᱟᱜ ᱠᱤᱪᱷᱩ, ᱱᱚᱣᱟ ᱠᱚ ᱵᱷᱟᱵᱽᱱᱟ ᱠᱚ ᱟᱹᱭᱩᱨ ᱠᱟᱛᱮ ᱯᱟᱛᱷᱟᱢ ᱠᱚᱨᱮ ᱧᱮᱞ ᱥᱟᱢᱴᱟᱣ ᱠᱟᱛᱮ ᱯᱟᱥᱱᱟᱣ᱾ ᱡᱩᱣᱟᱹᱱ ᱠᱚ ᱥᱟᱶᱦᱮᱫ ᱪᱮᱛᱟᱱ ᱢᱚᱱᱮ ᱟᱨ ᱩᱱᱠᱩᱣᱟᱜ ᱢᱚᱱᱮ ᱚᱞ ᱛᱚᱞ ᱨᱮ ᱟᱹᱭᱩᱨ ᱨᱮᱱᱟᱜ ᱠᱤᱪᱷᱩ ᱱᱤᱛᱚᱜᱟᱜ ᱯᱟᱱᱛᱷᱟᱧ ᱞᱟᱹᱭᱟ᱾ ᱡᱮᱢᱚᱱ ᱢᱮᱱᱟᱜᱼᱟ ᱤ-ᱢᱤᱰᱤᱭᱟ᱾ ᱱᱚᱣᱟ ᱨᱮ ᱡᱩᱣᱟᱹᱱ ᱠᱚᱣᱟᱜ ᱚᱞ ᱥᱮᱞᱮᱫ᱾ ᱱᱮᱛᱟᱨ ᱡᱟᱹᱥᱛᱤ ᱦᱚᱲᱟᱜ ᱛᱤ ᱨᱮᱜᱮ ᱮᱱᱰᱨᱚᱭᱮᱰ ᱢᱳᱵᱟᱭᱤᱞ ᱥᱠᱨᱤᱱ ᱴᱟᱪ ᱢᱮᱱᱟᱜ ᱟᱠᱟᱫᱟ᱾ ᱡᱩᱣᱟᱹᱱ ᱠᱚᱣᱟᱜ ᱛᱤ ᱨᱮᱢᱟ ᱥᱟᱨᱟ ᱜᱷᱟᱹᱲᱤ ᱜᱮ᱾ ᱩᱱᱠᱩ ᱠᱚ ᱚᱞᱚᱜ ᱠᱟᱱᱟ ᱱᱟᱱᱟ ᱦᱩᱱᱟᱹᱨ ᱡᱤᱱᱤᱥ ᱠᱚᱨᱮ᱾ ᱩᱱᱠᱩ ᱡᱩᱫᱤ ᱡᱟᱦᱟᱸ ᱞᱮᱠᱟᱛᱮ ᱟᱠᱚᱣᱟᱜ ᱢᱮᱫ ᱥᱟᱢᱟᱝ ᱨᱮ ᱱᱚᱝᱠᱟᱱ ᱯᱞᱟᱴᱯᱷᱚᱨᱢ, ᱡᱟᱦᱟᱸ ᱫᱚ ᱚᱞ ᱵᱤᱞ ᱞᱮᱠᱟᱱᱟᱜ ᱫᱤᱥᱟᱹ, ᱡᱟᱦᱟᱸ ᱠᱚᱨᱮ ᱪᱚᱝ ᱠᱚᱨᱮ ᱚᱞ ᱠᱚᱞᱚᱢ ᱠᱟᱹᱞᱤ ᱵᱟᱝ ᱥᱟᱵ ᱠᱟᱛᱮ ᱡᱟᱦᱟᱸ ᱨᱮᱜᱮ ᱢᱚᱱᱮ ᱚᱸᱰᱮ ᱜᱮ ᱚᱞᱟ ᱟᱭᱟᱜ ᱢᱳᱵᱟᱭᱤᱞ ᱛᱟᱞᱟᱛᱮ, ᱱᱚᱝᱠᱟᱱᱟᱜ ᱛᱮᱦᱚᱸ ᱠᱚ ᱞᱟᱦᱟ ᱦᱮᱡ ᱫᱟᱲᱮᱭᱟᱜᱼᱟ᱾ ᱮᱱᱠᱷᱟᱱ ᱩᱱᱤ ᱫᱚᱭ ᱟᱹᱭᱩᱨᱚᱜ ᱠᱚᱣᱟ ᱚᱞ ᱛᱚᱞ ᱨᱮ᱾ ᱱᱮᱛᱟᱨ ᱡᱩᱣᱟᱹᱱ ᱠᱚ ᱯᱷᱮᱥᱵᱩᱠ ᱨᱮᱠᱚ ᱵᱟᱹᱭ ᱟᱠᱟᱱᱟ, ᱮᱱᱠᱷᱟᱱ ᱚᱱᱟ ᱯᱷᱮᱥᱵᱩᱠ ᱨᱮᱦᱚᱸ ᱯᱮᱡᱽ ᱟᱠᱟᱱᱟ, ᱯᱮᱡᱽ ᱞᱮᱠᱟᱱᱟᱜ ᱳᱯᱮᱱ ᱠᱟᱛᱮ ᱡᱩᱣᱟᱹᱱ ᱠᱚ ᱟᱠᱚᱣᱟᱜ ᱚᱞ ᱯᱟᱥᱱᱟᱣ ᱫᱟᱲᱮᱭᱟᱜ ᱠᱚ᱾ ᱱᱚᱣᱟ ᱫᱚ ᱡᱩᱣᱟᱹᱱ ᱠᱚᱣᱟᱜ ᱫᱚ ᱟᱹᱰᱤ ᱥᱚᱲᱚᱢᱟᱱᱟᱜ ᱜᱮ ᱠᱟᱱᱟ᱾ ᱱᱚᱝᱠᱟ ᱠᱟᱛᱮ ᱥᱟᱶᱦᱮᱫ ᱨᱮ ᱡᱩᱣᱟᱹᱱ ᱚᱱᱚᱞᱤᱭᱟᱹ ᱠᱚᱣᱟᱜ ᱟᱨ ᱡᱩᱣᱟᱹᱱ ᱚᱱᱚᱞᱤᱭᱟᱹ ᱠᱚ ᱥᱟᱸᱜᱮ ᱫᱟᱲᱮᱭᱟᱜᱼᱟ᱾ ᱯᱟᱛᱷᱟᱢ ᱛᱟᱞᱟᱛᱮ ᱨᱩᱣᱟᱹᱲ᱾ ᱩᱱᱠᱩ ᱡᱩᱣᱟᱹᱱ ᱠᱚᱣᱟᱜ ᱚᱞ ᱧᱮᱞ ᱠᱟᱛᱮ ᱚᱸᱰᱮ ᱠᱷᱚᱱ ᱚᱣᱟᱨ ᱨᱟᱠᱟᱵ ᱞᱟᱹᱠᱛᱤ ᱤ-ᱢᱮᱜᱟᱡᱤᱱ ᱠᱚᱨᱮ ᱟᱨ ᱯᱟᱛᱷᱟᱢ ᱠᱚᱨᱮ᱾ ᱚᱸᱰᱮ ᱱᱟᱯᱟᱭ ᱚᱞᱮ ᱨᱮᱫᱚᱭ ᱦᱚᱲᱟᱜ ᱠᱚᱢᱮᱱᱴ ᱟᱨ ᱥᱟᱨᱦᱟᱣ ᱠᱟᱛᱷᱟ ᱠᱟᱛᱮ ᱟᱨᱦᱚᱸᱭ ᱚᱞᱟ᱾ ᱩᱱᱤ ᱫᱚ ᱟᱫᱚ ᱟᱹᱭᱩᱨ ᱥᱩᱛᱩᱜ ᱟᱹᱜᱩᱭᱮ ᱦᱩᱭᱩᱜᱼᱟ ᱯᱟᱛᱷᱟᱢ ᱠᱚᱨᱮ ᱚᱞ ᱞᱟᱹᱜᱤᱫ, ᱟᱨ ᱩᱱᱤ ᱫᱚᱭ ᱢᱚᱱᱮ ᱜᱮᱭᱟ ᱚᱞ ᱫᱚ᱾ ᱟᱨ ᱱᱚᱣᱟ ᱨᱮᱱ ᱟᱹᱭᱩᱨᱤᱭᱟᱹ ᱠᱚᱫᱚ ᱯᱟᱛᱷᱟᱢ ᱥᱟᱥᱟᱯᱲᱟᱣ ᱠᱚ ᱡᱟᱹᱥᱛᱤ ᱠᱟᱭᱛᱮ ᱢᱮᱫ ᱞᱩᱛᱩᱨ᱾ ᱤ-ᱢᱤᱰᱤᱭᱟ ᱨᱮ ᱚᱞᱮᱫ ᱡᱩᱣᱟᱹᱱ ᱠᱚ ᱵᱟᱪᱷᱟᱣ ᱨᱟᱠᱟᱵ᱾ ᱚᱱᱟ ᱯᱷᱮᱥᱵᱩᱠ ᱯᱮᱡᱽ, ᱤ-ᱢᱮᱜᱟᱡᱤᱱ ᱮᱢᱟᱱ ᱠᱚᱨᱮ ᱯᱟᱛᱷᱟᱢ ᱠᱚᱨᱮ ᱠᱚ ᱞᱟᱣᱮᱨ ᱟᱠᱟᱱ ᱩᱱᱠᱩ ᱡᱩᱣᱟᱹᱱ ᱠᱚ ᱚᱞᱮᱫ ᱫᱚ ᱩᱱᱠᱩᱣᱟᱜ ᱢᱚᱱᱮ ᱫᱚ ᱨᱟᱹᱥᱠᱟᱹ ᱟᱨ ᱩᱫᱽᱜᱟᱹᱣ ᱮᱢ ᱨᱮᱱᱟᱜ ᱮᱠᱟᱞ ᱞᱟᱹᱠᱛᱤ ᱢᱮᱱᱟᱜ ᱟᱠᱟᱫᱟ᱾ ᱦᱚᱨᱟ ᱫᱚ ᱠᱚᱢᱮᱱᱴ ᱠᱟᱛᱮ ᱩᱱᱤ ᱡᱩᱣᱟᱹᱱ ᱚᱱᱚᱞᱤᱭᱟᱹ ᱥᱟᱞᱟᱜ ᱨᱚᱯᱚᱲ ᱠᱟᱛᱮ, ᱧᱟᱯᱟᱢ ᱠᱟᱛᱮ, ᱱᱚᱝᱠᱟ ᱠᱟᱛᱮ ᱜᱚᱴᱟ ᱫᱷᱟᱹᱨᱛᱤ ᱡᱟᱠᱟᱛ ᱨᱮ ᱡᱩᱣᱟᱹᱱ ᱠᱚᱣᱟᱜ ᱚᱞ ᱯᱟᱥᱱᱟᱣ ᱫᱟᱲᱮᱭᱟᱜᱼᱟ᱾ ᱤᱛᱩᱱ ᱟᱥᱲᱟ ᱨᱮ ᱣᱟᱞ ᱢᱮᱜᱟᱡᱤᱱ᱾ ᱵᱟᱲᱟᱭᱟᱵᱚᱱ, ᱚᱱᱚᱞᱤᱭᱟᱹ ᱞᱟᱹᱜᱤᱫ ᱫᱚ ᱵᱟᱝ ᱞᱟᱹᱠᱛᱤᱭᱟ ᱰᱤᱜᱽᱨᱤ᱾ ᱩᱱᱤᱭᱟᱜ ᱩᱭᱦᱟᱹᱨ ᱵᱷᱟᱵᱽᱱᱟ ᱥᱟᱡᱟᱣ ᱠᱟᱛᱮ ᱜᱟᱜ ᱜᱟᱵᱟᱱ ᱞᱮᱠᱷᱟᱱᱮ, ᱚᱱᱟᱜᱮ ᱥᱟᱶᱦᱮᱫ ᱨᱮ ᱩᱯᱨᱩᱢ᱾ ᱚᱱᱟ ᱪᱷᱟᱰᱟ ᱠᱟᱛᱮ ᱦᱚᱸ ᱚᱞᱚᱜ ᱯᱟᱲᱦᱟᱣᱟᱱ ᱟᱹᱠᱤᱞ ᱜᱮᱭᱟᱱ ᱠᱚ ᱦᱟᱢᱮᱴ ᱡᱩᱣᱟᱹᱱ ᱠᱚ ᱥᱟᱶᱦᱮᱫ ᱨᱮᱱᱟᱜ ᱦᱟᱨᱟᱵᱩᱨᱩ, ᱥᱟᱶᱦᱮᱫ ᱨᱮᱱᱟᱜ ᱯᱚᱨᱡᱟᱞᱳᱪᱚᱱᱟ ᱮᱢᱟᱱ ᱠᱚᱠᱚ ᱵᱟᱰᱟᱭ ᱫᱟᱲᱮᱭᱟᱜ ᱠᱟᱱᱟ᱾ ᱩᱱᱠᱩ ᱫᱚ ᱥᱟᱶᱦᱮᱫ ᱨᱮᱱᱟᱜ ᱞᱟᱦᱟᱱᱛᱤ ᱟᱹᱰᱤ ᱡᱳᱨ ᱠᱚ ᱞᱟᱦᱟ ᱤᱫᱤ ᱫᱟᱲᱮᱭᱟᱜᱼᱟ᱾ ᱚᱱᱟᱛᱮ ᱯᱟᱹᱴᱷᱩᱣᱟᱹ ᱡᱤᱭᱚᱱ ᱨᱮ ᱩᱱᱠᱩᱣᱟᱜ ᱢᱚᱱᱮ ᱚᱞ ᱥᱮᱫ ᱟᱹᱭᱩᱨ ᱞᱟᱹᱜᱤᱫ ᱤᱛᱩᱱ ᱟᱥᱲᱟ, ᱠᱚᱞᱮᱡᱽ, ᱤᱭᱩᱱᱤᱵᱷᱟᱨᱥᱤᱴᱤ ᱠᱚᱨᱮ ᱰᱤᱯᱟᱨᱴᱢᱮᱱᱴ ᱡᱟᱹᱱᱤᱡ ᱣᱟᱞ ᱢᱮᱜᱟᱡᱤᱱ ᱯᱟᱛᱷᱟᱢ ᱛᱟᱦᱮᱸ ᱞᱟᱹᱠᱛᱤ᱾ ᱚᱱᱟ ᱫᱚ ᱡᱮᱢᱚᱱ ᱣᱟᱞ ᱢᱮᱜᱟᱡᱤᱱ ᱦᱚᱸ ᱦᱩᱭ ᱫᱟᱲᱮᱭᱟᱜᱼᱟ, ᱯᱨᱤᱱᱴ ᱯᱟᱛᱷᱟᱢ ᱦᱚᱸ ᱦᱩᱭ ᱫᱟᱲᱮᱭᱟᱜᱼᱟ, ᱯᱨᱤᱱᱴ ᱢᱮᱜᱟᱡᱤᱱ, ᱚᱱᱞᱟᱭᱤᱱ ᱢᱮᱜᱟᱡᱤᱱ ᱦᱚᱸ, ᱮᱢᱟᱱ᱾ ᱱᱚᱝᱠᱟᱱᱟᱜ ᱰᱟᱦᱟᱨ ᱠᱚ ᱛᱟᱦᱮᱱ ᱠᱷᱟᱱ ᱯᱟᱹᱴᱷᱩᱣᱟᱹ ᱠᱚᱣᱟᱜ ᱢᱚᱱᱮ ᱨᱚᱲ ᱞᱟᱹᱜᱤᱫ ᱮᱠᱟᱞ ᱜᱮᱠᱚ ᱠᱩᱨᱩᱢᱩᱴᱩᱭᱟ᱾ ᱡᱩᱣᱟᱹᱱ ᱠᱚ ᱱᱚᱣᱟ ᱠᱚᱨᱮ ᱡᱩᱫᱤ ᱚᱞ ᱠᱚ ᱮᱦᱚᱵᱟ, ᱟᱫᱚ ᱩᱱᱤ ᱫᱚ ᱫᱤᱱ ᱫᱤᱱ ᱛᱮ ᱚᱞ ᱨᱮᱱᱟᱜ ᱜᱮ ᱢᱚᱱᱮᱭ ᱨᱤᱠᱟᱹᱭᱟ᱾ ᱥᱴᱮᱱᱰᱟᱨᱰ ᱯᱟᱛᱷᱟᱢ, ᱡᱟᱦᱟᱸ ᱠᱚ ᱧᱩᱛᱩᱢᱟᱱᱟᱜ ᱚᱱᱚᱞ ᱯᱟᱛᱷᱟᱢ ᱠᱚ ᱢᱮᱱᱟᱜ ᱟᱠᱟᱫᱟ, ᱡᱩᱣᱟᱹᱱ ᱠᱚ ᱵᱟᱠᱷᱨᱟ ᱡᱮᱢᱚᱱ ᱡᱚᱠᱷᱚᱱ ᱟᱡ ᱮ ᱚᱞᱮᱜᱼᱟ, ᱩᱱ ᱫᱚ ᱢᱚᱱᱮᱭᱟᱭ ᱚᱠᱚᱭ ᱦᱚᱸ ᱵᱟᱠᱚ ᱯᱟᱲᱦᱟᱣᱮᱫ ᱛᱤᱧᱟ ᱱᱟᱣᱟ ᱱᱟᱣᱟ ᱚᱞ᱾ ᱢᱮᱱᱠᱷᱟᱱ ᱩᱱᱤ ᱚᱞ ᱚᱞ ᱛᱮ ᱡᱩᱫᱤ ᱛᱷᱤᱨᱚᱜᱼᱟᱭ, ᱛᱟᱦᱚᱞᱮ ᱵᱟᱝ ᱜᱟᱱᱚᱜᱼᱟ᱾ ᱩᱱᱤ ᱚᱞ ᱚᱞ ᱟᱠᱟ ᱜᱮ ᱦᱩᱭ ᱟᱭᱟ, ᱮᱱᱠᱷᱟᱱ ᱟᱭᱟᱜ ᱚᱞ ᱫᱚ ᱥᱚᱨᱮᱥ ᱨᱮ ᱞᱮᱠᱷᱟᱜᱼᱟ᱾ ᱱᱚᱝᱠᱟ ᱠᱟᱛᱮ ᱩᱱᱤ ᱫᱚ ᱢᱤᱫᱴᱟᱝ ᱱᱟᱯᱟᱭ ᱧᱩᱛᱩᱢᱟᱱᱟᱜ ᱯᱟᱛᱷᱟᱢ ᱠᱚᱨᱮ ᱦᱚᱸ ᱚᱞ ᱨᱮᱱᱟᱜ ᱫᱟᱣ ᱮ ᱧᱟᱢᱟ᱾ ᱟᱨ ᱱᱚᱣᱟ ᱠᱚᱨᱮᱱᱟᱜ ᱟᱹᱭᱩᱨᱤᱭᱟᱹ ᱥᱮ ᱵᱟᱪᱷᱟᱣ ᱫᱚ ᱥᱟᱥᱟᱯᱲᱟᱣᱤᱡᱟᱜ ᱫᱟᱭᱤᱛᱛᱚ ᱦᱚᱸ ᱛᱟᱦᱮᱱᱟ᱾ ᱱᱚᱝᱠᱟ ᱠᱟᱛᱮ ᱥᱟᱶᱦᱮᱫ ᱨᱮᱱ ᱡᱩᱣᱟᱹᱱ ᱚᱱᱚᱞᱤᱭᱟᱹ ᱠᱚ ᱱᱟᱯᱟᱭ ᱥᱟᱶᱦᱮᱫ ᱪᱟᱨᱪᱟ ᱠᱚ ᱠᱚᱨᱟᱣ ᱫᱟᱲᱮᱭᱟᱜᱼᱟ᱾ ᱮᱴᱟᱜ ᱱᱟᱯᱟᱭ ᱚᱞ ᱠᱚ ᱯᱟᱲᱦᱟᱣ ᱠᱟᱛᱮ ᱟᱯᱱᱟᱨ ᱛᱮ ᱯᱟᱹᱨᱥᱤ ᱥᱟᱡᱟᱣ ᱟᱨ ᱟᱹᱲᱟᱹ ᱥᱟᱡᱟᱣ ᱟᱨ ᱟᱹᱭᱟᱹᱛ ᱵᱮᱱᱟᱣ᱾ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱡᱮ ᱡᱟᱦᱟᱸ ᱜᱮ ᱚᱞ ᱨᱮᱱᱟᱜ ᱫᱷᱟᱨᱟ, ᱥᱴᱮᱱᱰᱟᱨᱰᱤᱴᱤ, ᱵᱷᱟᱥᱟ ᱨᱮᱱᱟᱜ ᱥᱟᱡᱟᱣ ᱥᱟᱢᱴᱟᱣ, ᱱᱟᱱᱟ ᱦᱩᱱᱟᱹᱨ ᱟᱹᱲᱟᱹ ᱵᱮᱵᱷᱟᱨ ᱟᱨ ᱱᱟᱯᱟᱭ ᱟᱹᱭᱟᱹᱛ ᱵᱮᱱᱟᱣ ᱨᱮ ᱢᱤᱫᱴᱟᱝ ᱡᱩᱣᱟᱹᱱ ᱡᱩᱫᱤ ᱩᱱᱤ ᱞᱟᱦᱟ ᱥᱮ ᱱᱟᱯᱟᱭ ᱚᱞ ᱞᱟᱹᱜᱤᱫᱚᱜᱼᱟᱭ, ᱛᱟᱦᱚᱞᱮ ᱚᱱᱟ ᱠᱚ ᱮᱴᱟᱜ ᱥᱟᱶᱦᱮᱫ ᱠᱚ ᱯᱟᱲᱦᱟᱣ ᱦᱩᱭ ᱟᱭᱟ, ᱮᱴᱟᱜ ᱚᱱᱚᱞᱤᱭᱟᱹ ᱠᱚᱣᱟᱜ ᱚᱞ ᱯᱟᱲᱦᱟᱣ ᱦᱩᱭ ᱟᱭᱟ᱾ ᱡᱷᱚᱛᱚ ᱠᱷᱚᱱ ᱢᱟᱨᱟᱝ ᱟᱨ ᱩᱱᱤ ᱫᱚ ᱟᱹᱰᱤ ᱢᱤᱫᱴᱟᱝ ᱢᱚᱱᱮ ᱱᱤᱨᱞᱟᱹ ᱧᱚᱜ ᱛᱟᱦᱮᱸ ᱦᱩᱭᱩᱜ ᱛᱟᱭᱟ, ᱡᱟᱦᱟᱸ ᱫᱚ ᱦᱤᱥᱟᱹ ᱢᱚᱱᱮ ᱫᱚᱦᱚ ᱵᱟᱝ ᱜᱟᱱᱚᱜᱼᱟ᱾ ᱵᱟᱠᱷᱟᱱ ᱫᱚ ᱡᱟᱦᱟᱸᱭ ᱚᱞᱟ, ᱚᱱᱟ ᱦᱤᱥᱟᱹ ᱫᱟᱨᱟᱭ ᱛᱮ ᱚᱱᱟ ᱚᱞ ᱨᱮᱦᱚᱸ ᱢᱤᱫᱴᱟᱝ ᱤᱯᱷᱮᱠᱴ ᱯᱟᱲᱟᱜᱼᱟ᱾ ᱛᱟᱦᱚᱞᱮ ᱟᱭᱟᱜ ᱚᱞ ᱨᱮᱱᱟᱜ ᱚᱱᱟ ᱥᱚᱲᱚᱢ ᱥᱮ ᱜᱟᱵᱮ ᱵᱟᱭ ᱦᱮᱡ ᱫᱟᱲᱮᱭᱟᱜᱼᱟ᱾ ᱡᱩᱣᱟᱹᱱ ᱠᱚ ᱥᱟᱨᱦᱟᱣ ᱮᱢ ᱪᱟᱞ, ᱡᱟᱦᱟᱸᱭ ᱠᱚ ᱚᱞᱮᱫ ᱫᱚ, ᱡᱟᱦᱟᱸᱭᱟᱜ ᱱᱟᱯᱟᱭ ᱚᱞ, ᱩᱱᱠᱩ ᱵᱟᱪᱷᱟᱣ ᱠᱟᱛᱮ ᱥᱟᱨᱦᱟᱣ ᱮᱢ ᱟᱨ ᱥᱤᱨᱯᱟᱹ ᱮᱢ ᱨᱮᱱᱟᱜ ᱢᱤᱫᱴᱟᱝ ᱠᱩᱨᱩᱢᱩᱴᱩ ᱞᱟᱹᱠᱛᱤ ᱠᱟᱱᱟ, ᱡᱟᱦᱟᱸᱛᱮ ᱩᱱᱤ ᱱᱟᱯᱟᱭ ᱚᱞ ᱫᱟᱲᱮᱭᱟᱜ ᱢᱟ ᱥᱮ ᱟᱨᱦᱚᱸ ᱱᱟᱯᱟᱭᱚᱜ ᱛᱟᱭ ᱢᱟ ᱚᱞ, ᱚᱱᱟ ᱨᱮᱱᱟᱜ ᱢᱤᱫᱴᱟᱝ ᱩᱫᱽᱜᱟᱹᱣ ᱧᱟᱢᱟᱭ᱾ ᱚᱱᱟ ᱥᱟᱶᱛᱮ ᱡᱟᱦᱟᱸᱭ ᱵᱟᱠᱚ ᱧᱟᱢ ᱟᱠᱟᱫᱼᱟ ᱥᱤᱨᱯᱟᱹ, ᱩᱱᱠᱩ ᱠᱚ ᱚᱞᱮᱫ ᱨᱮᱦᱚᱸ, ᱩᱱᱠᱩ ᱧᱮᱞ ᱛᱮᱠᱚ ᱢᱚᱱᱮᱭᱟ, ᱤᱧᱟᱹᱜ ᱦᱚᱸ ᱚᱞ ᱱᱟᱯᱟᱭ ᱵᱮᱱᱟᱣ ᱨᱮᱱᱟᱜ᱾ ᱟᱨ ᱡᱟᱦᱟᱸᱭ ᱵᱟᱠᱚ ᱚᱞ ᱮᱫᱟ ᱡᱩᱣᱟᱹᱱ, ᱩᱱᱠᱩᱣᱟᱜ ᱢᱚᱱᱮ ᱦᱚᱸᱭ ᱜᱚᱦᱚᱲᱟ ᱩᱱ ᱫᱚ ᱚᱞ ᱥᱮᱫ᱾ ᱢᱩᱪᱟᱹᱫ ᱠᱟᱛᱷᱟ ᱨᱮ ᱱᱚᱣᱟ ᱜᱤᱧ ᱞᱟᱹᱭᱟ, ᱱᱚᱰᱮ ᱡᱚᱠᱷᱚᱱ ᱡᱩᱣᱟᱹᱱ ᱚᱱᱚᱞᱤᱭᱟᱹ ᱨᱮᱱᱟᱜ ᱠᱟᱛᱷᱟ ᱞᱟᱹᱭᱚᱜ ᱠᱟᱱᱟ, ᱛᱚᱵᱮ ᱱᱚᱣᱟ ᱠᱟᱛᱷᱟ ᱟᱹᱰᱤ ᱡᱚᱛᱷᱟᱛ ᱞᱮᱠᱟ ᱦᱚᱸ ᱤᱧ ᱫᱚᱧ ᱢᱚᱱᱮᱭᱟ᱾ ᱡᱮ ᱡᱩᱣᱟᱹᱱ ᱩᱢᱮᱨ ᱨᱮ ᱡᱮᱞᱮᱠᱟ ᱫᱩᱞᱟᱹᱲ ᱨᱮᱱᱟᱜ ᱟᱨ ᱢᱚᱱᱮ ᱛᱚᱯᱚᱞ ᱨᱮᱱᱟᱜ ᱢᱤᱫᱴᱟᱝ ᱥᱚᱨᱮᱥ ᱩᱢᱮᱨ ᱞᱮᱠᱟᱛᱮ ᱩᱭᱦᱟᱹᱨ ᱵᱷᱟᱵᱽᱱᱟ ᱩᱥᱠᱟᱹᱣᱟ, ᱢᱤᱫᱴᱟᱝ ᱢᱟᱹᱱᱢᱤ ᱪᱮᱛᱟᱱ ᱚᱱᱠᱟᱜᱮ ᱚᱞ ᱦᱚᱸ ᱱᱚᱝᱠᱟᱱ ᱢᱚᱱᱮ ᱠᱟᱱᱟ᱾ ᱡᱟᱦᱟᱸᱭᱟᱜ ᱫᱚ ᱚᱱᱟ ᱚᱞ ᱜᱮᱛᱟᱭ ᱫᱩᱞᱟᱹᱲᱤᱭᱟᱹ, ᱱᱚᱝᱠᱟ ᱜᱮ ᱢᱚᱱᱮ ᱚᱨᱟ᱾ ᱡᱟᱦᱟᱸᱭ ᱡᱩᱣᱟᱹᱱ ᱢᱤᱫᱴᱟᱝ ᱢᱟᱹᱱᱢᱤ ᱢᱚᱱᱮ ᱯᱮᱨᱮᱡ ᱚᱱᱛᱚᱨ ᱠᱷᱚᱱ ᱢᱚᱱᱮ ᱮᱢ ᱠᱟᱛᱮ ᱥᱟᱨᱟ ᱜᱷᱟᱹᱲᱤᱡ ᱩᱭᱦᱟᱹᱨᱮᱭᱟ, ᱥᱟᱨᱟ ᱜᱷᱟᱹᱲᱤᱡ ᱨᱚᱯᱚᱲ ᱞᱟᱹᱜᱤᱫ ᱢᱚᱱᱮ ᱚᱨ ᱛᱟᱭᱟ, ᱚᱱᱠᱟᱜᱮ ᱢᱤᱫᱴᱟᱝ ᱡᱩᱣᱟᱹᱱ ᱚᱱᱚᱞᱤᱭᱟᱹ ᱱᱚᱝᱠᱟᱭ ᱯᱟᱹᱨᱠᱟᱹᱜᱼᱟ, ᱯᱟᱹᱨᱠᱟᱹᱣ ᱫᱟᱲᱮᱭᱟᱜᱼᱟ᱾ ᱚᱞ ᱨᱮᱜᱮ ᱢᱚᱱᱮ ᱛᱟᱭ ᱟᱴᱚᱠ ᱠᱚᱜᱼᱟ, ᱡᱟᱦᱟᱸ ᱨᱮᱜᱮ ᱢᱮᱱᱟᱜ ᱚᱸᱰᱮ ᱜᱮ ᱫᱤᱥᱟᱹᱭᱟ᱾ ᱫᱩᱞᱟᱹᱲᱤᱭᱟᱹ ᱞᱮᱠᱟ ᱟᱭᱟᱜ ᱚᱞ ᱨᱮᱱᱟᱜ ᱥᱟᱛᱟᱢ ᱟᱨᱮ ᱧᱟᱢ ᱜᱮᱭᱟ, ᱟᱨ ᱩᱱᱤᱭᱟᱜ ᱚᱞ ᱫᱚ ᱥᱚᱨᱮᱥ ᱠᱷᱚᱱ ᱦᱚᱸ ᱥᱚᱨᱮᱥᱚᱜᱼᱟ᱾ ᱟᱨ ᱡᱟᱦᱟᱸ ᱡᱩᱣᱟᱹᱱᱟᱜ ᱢᱚᱱᱮ ᱜᱮᱛᱟᱭ ᱪᱷᱤᱝ ᱪᱷᱟᱹᱛᱩᱨ, ᱩᱱᱤ ᱫᱚ ᱚᱞ ᱨᱮᱱᱟᱜ ᱥᱟᱛᱟᱢ ᱜᱮ ᱵᱟᱭ ᱫᱤᱥᱟᱹ ᱧᱟᱢᱟ, ᱢᱮᱱᱠᱷᱟᱱ ᱚᱞ ᱫᱚᱭ ᱚᱞᱟ᱾ ᱢᱟ ᱛᱚᱵᱮ ᱡᱚᱦᱟᱨ᱾ ᱤᱧᱟᱹᱜ ᱥᱟᱛᱟᱢ ᱟᱹᱰᱤ ᱠᱷᱟᱴᱚ ᱢᱟᱪᱷᱟ ᱛᱮᱧ ᱢᱩᱪᱟᱹᱫ ᱮᱫᱟ᱾ ᱟᱨ ᱢᱤᱫ ᱫᱷᱟᱣ ᱡᱚᱦᱟᱨ᱾